ᱠᱟᱱᱟ, ᱱᱚᱣᱟ ᱫᱚ ᱥᱤᱢᱦᱟᱴ 4 ᱱᱚᱢᱵᱚᱨ ᱴᱚᱞᱟ ᱨᱮ᱾ ᱛᱚ ᱱᱚᱣᱟ ᱴᱚᱞᱟ ᱨᱮ ᱛᱮᱦᱮᱧ ᱠᱚ ᱥᱚᱨᱦᱟᱭᱚᱜ ᱠᱟᱱᱟ᱾ ᱱᱚᱣᱟ ᱫᱚ ᱦᱩᱭᱩᱜ ᱠᱟᱱᱟ ᱱᱮᱰᱟ ᱥᱚᱨᱦᱟᱭ᱾ ᱛᱚ ᱪᱮᱫ ᱞᱮᱠᱟ ᱱᱚᱰᱮ ᱠᱚ ᱱᱮᱰᱟ ᱥᱚᱨᱦᱟᱭᱚᱜ ᱠᱟᱱᱟ, ᱵᱟᱝᱢᱟ ᱪᱮᱫ ᱠᱷᱟᱹᱛᱤᱨ ᱠᱚ ᱱᱮᱰᱟ ᱥᱚᱨᱦᱟᱭᱚᱜ ᱠᱟᱱᱟ, ᱚᱱᱟ ᱱᱮᱰᱟ ᱥᱚᱨᱦᱟᱭ ᱪᱮᱫ ᱞᱮᱠᱟ ᱠᱚ ᱢᱟᱱᱟᱣ ᱵᱟᱛᱟᱣᱮᱫ ᱛᱟᱵᱚᱱᱟ, ᱱᱚᱣᱟ ᱱᱮᱰᱟ ᱥᱚᱨᱦᱟᱭ ᱥᱮᱱ ᱜᱮ ᱫᱮᱞᱟ ᱵᱚᱱ ᱤᱫᱤ ᱞᱮᱵᱚ ᱜᱮ᱾ ᱛᱮᱦᱮᱧ ᱱᱚᱰᱮ ᱱᱮᱰᱟ ᱥᱚᱨᱦᱟᱭ ᱧᱮᱞ ᱯᱚᱨᱮ, ᱱᱤᱭᱟᱹ ᱯᱚᱨᱮ ᱜᱮ ᱟᱨ ᱢᱤᱫᱴᱟᱝ ᱡᱟᱭᱜᱟᱧ ᱤᱫᱤ ᱵᱚᱱᱟ, ᱚᱸᱰᱮ ᱛᱮᱦᱮᱧ ᱠᱚ ᱱᱮᱰᱟ ᱥᱚᱨᱦᱟᱭᱚᱜᱼᱟ᱾ ᱛᱚ ᱟᱵᱚᱣᱟᱜ ᱱᱚᱣᱟ ᱥᱚᱨᱦᱟᱭ ᱢᱟ ᱵᱟᱨᱥᱤᱧ ᱞᱟᱦᱟ ᱨᱮᱜᱮ ᱦᱩᱭ ᱠᱟᱱᱟ᱾ ᱛᱚ ᱚᱱᱟ ᱵᱟᱨᱥᱤᱧ ᱞᱟᱦᱟ ᱨᱮ ᱦᱩᱭ ᱯᱚᱨᱮ ᱨᱮᱦᱚᱸ ᱛᱮᱦᱮᱧ ᱪᱮᱫᱟᱜ ᱱᱚᱰᱮ ᱠᱚ ᱱᱮᱰᱟ ᱥᱚᱨᱦᱟᱭᱚᱜ ᱠᱟᱱᱟ, ᱱᱚᱣᱟ ᱪᱮᱫ ᱠᱷᱟᱹᱛᱤᱨ ᱠᱚ ᱱᱮᱰᱟ ᱥᱚᱨᱦᱟᱭᱚᱜ ᱠᱟᱱᱟ, ᱱᱚᱣᱟ ᱛᱮᱦᱮᱧ ᱵᱚ ᱛᱚᱞᱟᱥ ᱛᱩᱱᱠᱷᱤ ᱞᱮᱜᱮ᱾ ᱫᱮᱞᱟ ᱵᱚᱱ ᱛᱟᱦᱚᱞᱮ ᱚᱱᱟ ᱥᱚᱨᱦᱟᱭ ᱟᱠᱷᱲᱟ ᱥᱮᱱ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ ᱜᱚᱢᱠᱮ, ᱱᱚᱣᱟ ᱫᱚ ᱪᱮᱫ ᱥᱚᱨᱦᱟᱭ ᱯᱚᱨᱚᱵᱽ ᱦᱩᱭᱩᱜ ᱠᱟᱱᱟ ᱛᱚ? ᱦᱮᱸ, ᱦᱮᱸ, ᱥᱚᱨᱦᱟᱭ ᱯᱚᱨᱚᱵᱽ ᱜᱮ᱾ ᱥᱚᱨᱦᱟᱭ ᱯᱚᱨᱚᱵᱽ ᱜᱮ ᱦᱩᱭᱩᱜ ᱠᱟᱱᱟ ᱱᱟᱦᱟᱜ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱟᱨ ᱱᱚᱣᱟ ᱫᱚ ᱪᱮᱫ ᱟᱹᱛᱩ ᱠᱟᱱ ᱛᱟᱯᱮᱭᱟ? ᱦᱮᱸ, ᱟᱹᱞᱤᱧᱟᱜ ᱧᱩᱛᱩᱢ ᱫᱚ ᱱᱟᱦᱟᱜ ᱵᱷᱩᱸᱰᱟᱹ ᱠᱤᱥᱠᱩ, ᱟᱨ ᱟᱞᱮ ᱱᱚᱰᱮ ᱥᱤᱢᱦᱟᱹᱴᱤ ᱟᱹᱛᱩ, ᱯᱮᱭᱟ ᱥᱤᱢᱦᱟᱹᱴᱤ ᱟᱹᱛᱩ ᱨᱮ ᱯᱮᱭᱟ ᱴᱚᱴᱷᱟ ᱢᱮᱱᱟᱜ ᱞᱮ ᱨᱮᱦᱚᱸ, ᱱᱚᱣᱟ ᱫᱚ ᱱᱟᱦᱟᱜ ᱨᱟᱥᱛᱟ ᱫᱷᱟᱨᱮ ᱥᱮ ᱪᱮᱛᱟᱱ ᱴᱚᱞᱟ ᱢᱮᱱᱛᱮ ᱞᱮ ᱪᱷᱟᱹᱴᱭᱟᱹᱨ ᱟᱠᱟᱫᱼᱟ᱾ ᱟᱫᱚ ᱚᱱᱟ ᱪᱮᱛᱟᱱ ᱴᱚᱞᱟ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱫᱚ ᱛᱮᱦᱮᱧ ᱚᱱᱟ ᱯᱟᱦᱴᱟ ᱠᱷᱚᱱ ᱜᱮ ᱱᱟᱦᱟᱜ ᱛᱮᱦᱮᱧ ᱥᱚᱦᱨᱟᱭ ᱯᱚᱨᱚᱵᱽ ᱞᱮ ᱢᱟᱱᱟᱣᱮᱫᱼᱟ ᱟᱹᱰᱤ ᱨᱟᱹᱥᱠᱟᱹ ᱥᱟᱞᱟᱜ᱾ ᱟᱪᱪᱷᱟ ᱜᱚᱢᱠᱮ, ᱟᱫᱚ ᱥᱚᱨᱦᱟᱭ ᱯᱚᱨᱚᱵᱽ ᱢᱟ ᱟᱵᱚ ᱢᱟ ᱱᱚᱜᱼᱚᱭ ᱵᱟᱨᱥᱤᱧ ᱞᱟᱦᱟ ᱨᱮᱵᱚ ᱪᱷᱤᱸᱰᱟᱹᱣ ᱟᱠᱟᱫᱼᱟ, ᱟᱹᱛᱩ ᱫᱤᱥᱚᱢ ᱨᱮᱱᱟᱜ ᱥᱚᱨᱦᱟᱭ ᱢᱟ᱾ ᱟᱫᱚ ᱱᱚᱣᱟ ᱫᱚ ᱪᱮᱫ ᱞᱮᱠᱟ ᱱᱮᱰᱟ ᱥᱚᱨᱦᱟᱭ ᱠᱟᱱ ᱛᱟᱵᱚᱣᱟ ᱥᱮ ᱪᱮᱫ? ᱟᱫᱚ ᱱᱚᱣᱟ ᱡᱩᱫᱤ ᱱᱮᱰᱟ ᱥᱚᱨᱦᱟᱭ ᱠᱟᱱᱟ, ᱟᱫᱚ ᱪᱮᱫ ᱠᱷᱟᱹᱛᱤᱨ ᱱᱚᱣᱟ ᱫᱚᱵᱚ ᱱᱮᱰᱟ ᱟᱠᱟᱫᱼᱟ, ᱟᱨ ᱵᱟᱝᱢᱟ ᱪᱮᱫ ᱠᱷᱟᱹᱛᱤᱨ ᱵᱚᱱ ᱱᱮᱰᱟ ᱥᱚᱨᱦᱟᱭᱚᱜ ᱠᱟᱱᱟ, ᱟᱨ ᱱᱚᱣᱟ ᱥᱚᱨᱦᱟᱭ ᱫᱚ ᱟᱵᱚ ᱫᱚ ᱪᱮᱫᱟᱜ ᱱᱮᱰᱟ ᱠᱟᱛᱮ ᱵᱚ ᱯᱟᱞᱚᱱᱮᱫᱼᱟ? ᱟᱫᱚ ᱱᱚᱣᱟ ᱫᱚ ᱱᱟᱦᱟᱜ ᱟᱹᱰᱤ ᱥᱟᱹᱨᱤ ᱠᱟᱛᱷᱟ ᱠᱟᱱ ᱜᱮᱭᱟ ᱡᱮ ᱟᱵᱚ ᱫᱚ ᱱᱟᱦᱟᱜ ᱥᱚᱨᱦᱟᱭ ᱯᱚᱨᱚᱵᱽ ᱢᱤᱫ ᱫᱤᱱ ᱛᱮᱵᱚᱱ ᱢᱟᱱᱟᱣᱟ ᱥᱮ ᱫᱤᱥᱚᱢ ᱥᱟᱞᱟᱜ ᱵᱚᱱ ᱢᱟᱱᱟᱣᱟ᱾ ᱟᱫᱚ ᱮᱱᱛᱮ ᱨᱮᱦᱚᱸ ᱱᱟᱦᱟᱜ ᱟᱞᱮ ᱱᱚᱣᱟ ᱱᱚᱰᱮ ᱫᱚ ᱱᱟᱦᱟᱜ ᱱᱚᱣᱟ ᱫᱚ ᱱᱮᱰᱟ ᱥᱚᱨᱦᱟᱭ ᱠᱟᱱ ᱜᱮᱭᱟ᱾ ᱟᱫᱚ ᱟᱞᱮ ᱫᱚ ᱱᱟᱦᱟᱜ ᱞᱟᱹᱭ ᱜᱟᱱᱚᱜᱼᱟ, ᱠᱟᱹᱴᱤᱡ ᱦᱟᱯᱲᱟᱢ ᱠᱚᱴᱷᱮᱡ ᱞᱮ ᱵᱟᱲᱟᱭ ᱟᱠᱟᱫ ᱜᱮᱭᱟ, ᱥᱮ ᱦᱟᱯᱲᱟᱢ ᱠᱚᱣᱟᱜ ᱟᱹᱨᱤᱪᱟᱹᱞᱤ ᱛᱮᱜᱮ ᱞᱮ ᱱᱤᱭᱟᱹ ᱴᱩᱠᱩ ᱞᱮ ᱥᱤᱠᱷᱱᱟᱹᱛ ᱞᱮ ᱧᱟᱢ ᱟᱠᱟᱫᱼᱟ ᱡᱮ ᱵᱷᱚᱸᱡᱽ ᱫᱤᱥᱚᱢ ᱯᱟᱦᱴᱟ ᱠᱷᱚᱱ ᱜᱮ ᱱᱟᱦᱟᱜ ᱱᱚᱛᱮ ᱫᱚ ᱵᱟᱹᱲᱛᱤ ᱢᱮᱱᱟᱜ ᱞᱮᱭᱟ᱾ ᱟᱫᱚ ᱱᱩᱠᱩ ᱫᱚ ᱱᱟᱦᱟᱜ ᱵᱟᱝᱢᱟ ᱱᱚᱣᱟ ᱟᱢᱵᱟᱵᱟᱹᱥᱭᱟᱹ ᱠᱷᱚᱱ ᱠᱩᱱᱟᱹᱢᱤ ᱦᱟᱹᱨᱤᱡ ᱫᱚ ᱱᱟᱦᱟᱜ ᱥᱚᱨᱦᱟᱭ ᱯᱚᱨᱚᱵᱽ ᱠᱟᱱ ᱜᱮᱭᱟ, ᱟᱨ ᱠᱩᱱᱟᱹᱢᱤ ᱦᱟᱹᱨᱤᱡ ᱫᱚ ᱱᱟᱦᱟᱜ ᱥᱚᱨᱦᱟᱭ ᱯᱚᱨᱚᱵᱽ ᱜᱟᱱᱚᱜ ᱜᱮᱭᱟ᱾ ᱟᱫᱚ ᱚᱱᱟ ᱛᱮᱜᱮ ᱱᱟᱦᱟᱜ ᱱᱚᱛᱮ ᱫᱚ ᱵᱟᱹᱲᱛᱤ ᱠᱟᱭᱛᱮ ᱟᱹᱰᱤ ᱜᱟᱱ ᱜᱮ ᱵᱷᱚᱸᱡᱽ ᱫᱤᱥᱚᱢ ᱢᱩᱞᱩᱠ ᱠᱷᱚᱱ ᱡᱟᱦᱟᱸ ᱞᱮ ᱦᱮᱡ ᱟᱠᱟᱱ, ᱟᱫᱚ ᱠᱩᱱᱟᱹᱢᱤ ᱦᱟᱹᱨᱤᱡ ᱦᱚᱸᱞᱮ ᱥᱚᱨᱦᱟᱭᱚᱜ ᱜᱮᱭᱟ᱾ ᱟᱫᱚ ᱮᱱᱛᱮ ᱨᱮᱦᱚᱸ ᱱᱟᱦᱟᱜ ᱛᱮᱦᱮᱧ ᱟᱞᱮ ᱵᱟᱨᱥᱤᱧ, ᱵᱟᱨ ᱫᱤᱱ ᱞᱮ ᱵᱤᱞᱚᱢ ᱟᱠᱟᱫᱼᱟ᱾ ᱟᱫᱚ ᱱᱚᱣᱟ ᱨᱮᱦᱚᱸ ᱱᱟᱦᱟᱜ ᱱᱮᱰᱟ ᱯᱚᱨᱚᱵᱽ ᱠᱟᱱ ᱜᱮ ᱛᱟᱞᱮᱭᱟ, ᱟᱫᱚ ᱥᱚᱨᱦᱟᱭ ᱯᱚᱨᱚᱵᱽ ᱜᱮᱞᱮ ᱢᱟᱱᱟᱣᱮᱫᱼᱟ ᱱᱟᱦᱟᱜ᱾ ᱱᱚᱜᱼᱚᱭ ᱯᱮ ᱧᱮᱞᱮᱫ ᱛᱟᱵᱚᱣᱟ, ᱫᱟᱬᱟ ᱫᱟᱬᱟ ᱛᱮ ᱥᱮᱴᱮᱨ ᱦᱩᱭᱱᱟ ᱱᱚᱫᱤᱭᱟ ᱡᱮᱞᱟ ᱨᱮᱱᱟᱜ ᱠᱚᱞᱞᱟᱱᱤ ᱨᱮᱱᱟᱜ ᱵᱚᱥᱚᱱᱛᱚᱯᱩᱨ ᱟᱹᱛᱩ ᱨᱮ᱾ ᱱᱚᱰᱮ ᱟᱵᱚ ᱥᱮᱴᱮᱨ ᱠᱟᱛᱮ ᱵᱚᱱ ᱧᱮᱞᱮᱜᱼᱟ ᱡᱮ ᱛᱮᱦᱮᱧ ᱦᱚᱸ ᱱᱚᱰᱮ ᱠᱚ ᱱᱮᱰᱟ ᱥᱚᱨᱦᱟᱭ ᱠᱚ ᱯᱟᱞᱚᱱᱮᱜᱼᱟ᱾ ᱡᱮᱦᱮᱛᱩ ᱥᱚᱨᱦᱟᱭ ᱫᱚ ᱵᱟᱨᱥᱤᱧ ᱞᱟᱦᱟ ᱨᱮᱜᱮ ᱵᱚ ᱯᱟᱨᱚᱢ ᱟᱠᱟᱜᱼᱟ, ᱠᱤᱱᱛᱩ ᱛᱟᱣ ᱦᱚᱸ ᱱᱚᱰᱮ ᱛᱮᱦᱮᱧ ᱱᱮᱰᱟ ᱥᱚᱨᱦᱟᱭ ᱦᱩᱭᱩᱜ ᱠᱟᱱᱟ᱾ ᱛᱚ ᱪᱮᱫ ᱠᱷᱟᱹᱛᱤᱨ ᱱᱚᱣᱟ ᱵᱚᱱ ᱱᱮᱰᱟ ᱥᱚᱨᱦᱟᱭᱚᱜ ᱠᱟᱱᱟ, ᱱᱚᱣᱟ ᱠᱟᱹᱡ ᱵᱚ ᱛᱩᱱᱠᱷᱤ ᱛᱚᱞᱟᱥ ᱞᱮᱜᱮ᱾ ᱛᱚ ᱱᱚᱣᱟ ᱟᱹᱛᱩ ᱨᱤᱱᱤᱡ, ᱱᱚᱣᱟ ᱴᱚᱞᱟ ᱨᱤᱱᱤᱡ ᱜᱮ ᱢᱤᱫᱴᱮᱱ ᱜᱚᱢᱠᱮ ᱥᱟᱞᱟᱜ ᱧᱟᱯᱟᱢ ᱦᱩᱭ ᱠᱟᱱᱟ᱾ ᱱᱩᱭ ᱜᱚᱢᱠᱮ ᱱᱚᱣᱟ ᱵᱟᱨᱮ ᱤᱫᱤ ᱠᱟᱛᱮ ᱵᱚ ᱠᱩᱞᱤ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱟᱨ ᱱᱚᱣᱟ ᱴᱚᱞᱟ ᱨᱮᱫᱚ ᱛᱤᱥ ᱠᱷᱚᱱ ᱱᱚᱝᱠᱟ ᱱᱮᱰᱟ ᱥᱚᱨᱦᱟᱭ ᱯᱮ ᱯᱟᱞᱚᱱᱮᱫ ᱛᱟᱵᱚᱣᱟ? ᱟᱹᱞᱤᱧᱟᱜ ᱧᱩᱛᱩᱢ ᱫᱚ ᱫᱩᱠᱷᱤᱨᱟᱢ ᱢᱩᱨᱢᱩ᱾ ᱟᱨ ᱱᱚᱣᱟ ᱱᱮᱰᱟ ᱥᱚᱨᱦᱟᱭ ᱫᱚ ᱦᱩᱭᱩᱜ ᱠᱟᱱᱟ ᱱᱚᱣᱟ ᱥᱚᱨᱦᱟᱭ ᱵᱚᱸᱜᱟ ᱜᱮ᱾ ᱟᱫᱚ ᱟᱞᱮ ᱢᱟ ᱱᱤᱨᱫᱤᱥᱴᱚ ᱵᱷᱟᱵᱮ ᱵᱟᱞᱮ ᱵᱟᱲᱟᱭᱟ᱾ ᱢᱟᱹᱡᱷᱤ ᱯᱟᱨᱜᱟᱱᱟ ᱠᱚ, ᱫᱤᱥᱚᱢ ᱢᱟᱹᱡᱷᱤ ᱠᱚᱴᱷᱮᱱ ᱛᱚ ᱥᱮᱨᱚᱢ ᱵᱟᱞᱮ ᱵᱟᱲᱟᱭᱟ᱾ ᱡᱩᱫᱤ ᱟᱠᱚ ᱠᱚ ᱞᱟᱹᱭ ᱟᱞᱮᱭᱟ ᱡᱮ ᱢᱤᱫᱴᱮᱱ ᱱᱤᱨᱫᱤᱥᱴᱚ ᱫᱤᱱ ᱮᱢ ᱟᱛᱮᱫ ᱡᱮ ᱥᱚᱨᱦᱟᱭᱚᱜᱼᱟ ᱵᱚᱱ, ᱛᱟᱦᱚᱞᱮ ᱟᱹᱰᱤ ᱱᱟᱯᱟᱭᱚᱜᱼᱟ ᱮᱵᱚᱝ ᱠᱷᱩᱵ ᱜᱮ ᱱᱟᱯᱟᱭᱚᱜᱼᱟ᱾ ᱟᱨ ᱢᱤᱫ ᱫᱤᱱ ᱟᱵᱚ ᱥᱚᱨᱠᱟᱨ ᱴᱷᱮᱱ ᱦᱚᱸ ᱫᱟᱹᱵᱤ ᱵᱚᱱ ᱟᱹᱫᱟᱹᱭ ᱫᱟᱲᱮᱭᱟᱜᱼᱟ, ᱚᱱᱟ ᱜᱮᱞᱤᱧ ᱢᱚᱱᱮᱭᱟ ᱟᱹᱞᱤᱧ ᱫᱚ᱾ ᱟᱹᱰᱤ ᱟᱹᱰᱤ ᱥᱟᱨᱦᱟᱣ, ᱡᱚᱛᱷᱟᱛ ᱨᱮᱱᱟᱜ ᱠᱟᱛᱷᱟ ᱵᱤᱱ ᱞᱟᱹᱭ ᱠᱟᱜᱼᱟ ᱜᱚᱢᱠᱮ᱾ ᱟᱪᱪᱷᱟ ᱜᱚᱢᱠᱮ, ᱟᱵᱚ ᱢᱟ ᱥᱚᱨᱦᱟᱭ ᱢᱟ ᱟᱹᱛᱩ ᱫᱤᱥᱚᱢ ᱨᱮᱱᱟᱜ ᱥᱚᱨᱦᱟᱭ ᱢᱟ ᱯᱟᱨᱚᱢ ᱟᱠᱟᱱᱟ, ᱛᱚ ᱱᱚᱣᱟ ᱦᱩᱭᱩᱜ ᱠᱟᱱᱟ ᱱᱮᱰᱟ ᱥᱚᱨᱦᱟᱭ ᱠᱟᱱ ᱛᱟᱵᱚᱣᱟ᱾ ᱦᱮᱸ᱾ ᱟᱫᱚ ᱪᱮᱫ ᱠᱷᱟᱹᱛᱤᱨ ᱵᱚᱱ ᱱᱮᱰᱟ ᱠᱮᱜᱼᱟ ᱱᱚᱣᱟ ᱫᱚ, ᱚᱱᱟ ᱠᱟᱹᱴᱤᱡ ᱵᱚᱱ ᱞᱟᱹᱭ ᱛᱟᱵᱚᱣᱟ᱾ ᱟᱫᱚ ᱱᱮᱰᱟ ᱵᱚᱞᱛᱮ ᱱᱚᱣᱟ ᱢᱟ ᱥᱚᱨᱦᱟᱭ ᱵᱚᱸᱜᱟ ᱜᱮᱛᱚ, ᱟᱞᱮ ᱢᱟ ᱵᱟᱞᱮ ᱵᱟᱲᱟᱭᱟ, ᱱᱤᱨᱫᱤᱥᱴᱚ ᱵᱷᱟᱵᱮ ᱢᱟ ᱵᱟᱞᱮ ᱵᱟᱲᱟᱭᱟ᱾ ᱟᱫᱚ ᱚᱱᱟ ᱠᱷᱟᱹᱛᱤᱨ ᱜᱮ ᱟᱞᱮ ᱱᱚᱣᱟ ᱥᱚᱨᱦᱟᱭ ᱵᱚᱸᱜᱟ ᱨᱮ ᱞᱮ ᱱᱮᱰᱟ ᱞᱮ ᱥᱚᱨᱦᱟᱭ ᱞᱮ ᱫᱤᱱ ᱞᱮ ᱤᱭᱟᱹ ᱟᱠᱟᱫ ᱛᱚ, ᱴᱷᱤᱠ ᱠᱟᱜ ᱛᱮᱞᱮ ᱥᱚᱨᱦᱟᱭᱚᱜ ᱠᱟᱱᱟᱞᱮ᱾ ᱱᱮᱰᱟ ᱥᱚᱨᱦᱟᱭ᱾ ᱜᱚᱢᱠᱮ, ᱟᱹᱞᱤᱧ ᱢᱤᱫ ᱵᱟᱨ ᱠᱟᱛᱷᱟ ᱞᱤᱧ ᱞᱟᱹᱭᱮᱫᱼᱟ᱾ ᱮᱭᱵᱟᱨ ᱦᱟᱯᱲᱟᱢ ᱠᱚᱫᱚ, ᱱᱚᱣᱟ ᱦᱟᱯᱲᱟᱢ ᱠᱚᱴᱷᱮᱱ ᱤᱧ ᱟᱨᱫᱟᱥᱮᱫᱼᱟ ᱥᱮ ᱢᱟᱹᱡᱷᱤ ᱢᱟᱰᱣᱟ ᱠᱚᱴᱷᱮᱱ ᱤᱧ ᱟᱨᱫᱟᱥᱮᱫᱼᱟ, ᱱᱚᱣᱟ ᱥᱚᱦᱨᱟᱭ ᱡᱤᱱᱤᱥᱴᱟ ᱡᱩᱫᱤ ᱢᱤᱫ ᱫᱤᱱ ᱨᱮᱠᱚ ᱫᱤᱱᱟ, ᱛᱟᱦᱚᱞᱮ ᱟᱵᱚ ᱥᱚᱨᱠᱟᱨ ᱴᱷᱮᱱ ᱠᱷᱚᱱ ᱪᱷᱩᱴᱤ ᱪᱷᱟᱴᱟ ᱵᱚᱱ ᱧᱟᱢᱟ᱾ ᱟᱹᱰᱤ ᱟᱹᱰᱤ ᱡᱚᱛᱷᱟᱛ ᱨᱮᱱᱟᱜ ᱠᱟᱛᱷᱟ ᱵᱤᱱ ᱞᱟᱹᱭ ᱟᱠᱟᱫ ᱜᱚᱢᱠᱮ᱾ ᱛᱚ ᱱᱚᱰᱮ ᱫᱚᱵᱚᱱ ᱥᱚᱨᱦᱟᱭᱚᱜ ᱠᱟᱱ ᱫᱚ, ᱱᱚᱣᱟ ᱫᱚ ᱛᱤᱱᱟᱹᱜ ᱜᱟᱱ ᱴᱚᱞᱟ ᱟᱛᱮᱫ ᱥᱮ ᱱᱚᱣᱟ ᱟᱹᱛᱩ ᱥᱩᱫᱷᱩ ᱜᱮ? ᱱᱚᱣᱟ ᱟᱹᱛᱩ ᱥᱩᱫᱷᱩ ᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱ ᱠᱟᱱᱟ ᱥᱮ ᱟᱯᱮ ᱠᱚᱴᱷᱮᱱ ᱱᱚᱣᱟ ᱜᱮ ᱥᱚᱱᱫᱮᱥ ᱮᱢ ᱦᱩᱭᱩᱜ ᱠᱟᱱᱟ ᱡᱮ ᱧᱮᱞᱮᱫ ᱜᱮ ᱛᱟᱵᱚ ᱟᱯᱮ, ᱛᱮᱦᱮᱧ ᱡᱩᱫᱤ ᱟᱵᱚ ᱥᱟᱶᱛᱟ ᱥᱚᱢᱟᱡᱽ ᱨᱮ ᱟᱵᱚ ᱜᱮ ᱛᱮᱦᱮᱧ ᱡᱩᱫᱤ ᱢᱤᱫ ᱵᱟᱵᱚ ᱢᱤᱫᱚᱜᱼᱟ, ᱛᱮᱦᱮᱧ ᱡᱩᱫᱤ ᱟᱵᱚ ᱱᱚᱜᱼᱚᱭ ᱡᱮ ᱵᱚ ᱥᱚᱨᱦᱟᱭ ᱯᱚᱨᱚᱵᱽ ᱵᱚ ᱢᱟᱱᱟᱣ ᱵᱟᱛᱟᱣᱮᱫ ᱫᱚ, ᱛᱮᱦᱮᱧ ᱱᱚᱣᱟ ᱥᱚᱨᱦᱟᱭ ᱯᱚᱨᱚᱵᱽ ᱡᱩᱫᱤ ᱟᱵᱚ ᱛᱮᱦᱮᱧ ᱤᱪᱪᱷᱟᱹ ᱠᱩᱥᱤ ᱦᱟᱱᱟ ᱴᱚᱞᱟ ᱱᱚᱣᱟ ᱴᱚᱞᱟ ᱨᱮ ᱢᱤᱫᱴᱟᱝ ᱫᱤᱱ ᱨᱮ ᱡᱩᱫᱤ ᱵᱟᱝ ᱥᱚᱨᱦᱟᱭ ᱠᱟᱛᱮᱫ, ᱱᱚᱰᱮ ᱡᱩᱫᱤ ᱛᱮᱦᱮᱧ ᱟᱵᱚ ᱱᱮᱰᱟ ᱟᱛᱮᱫ ᱜᱮ ᱡᱩᱫᱤ ᱵᱚᱱ ᱥᱚᱨᱦᱟᱭᱚᱜᱼᱟ, ᱛᱟᱦᱚᱞᱮ ᱠᱷᱟᱱ ᱛᱮᱦᱮᱧ ᱥᱚᱢᱟᱡᱽ ᱨᱮ ᱪᱤᱠᱟᱹᱛᱮ ᱟᱵᱚ ᱥᱟᱱᱛᱟᱲ ᱛᱮᱦᱮᱧ ᱡᱩᱢᱤᱫ ᱠᱟᱛᱮ ᱵᱚ ᱢᱤᱫᱴᱟᱝ ᱫᱤᱱ ᱛᱮᱵᱚ ᱥᱚᱨᱦᱟᱭᱚᱜᱼᱟ, ᱪᱤᱠᱟᱹᱛᱮ ᱱᱚᱣᱟ ᱵᱚ ᱵᱩᱡᱷᱟᱹᱣ ᱦᱚᱪᱚ ᱠᱚᱣᱟ ᱡᱷᱚᱛᱚ ᱦᱚᱲ ᱴᱷᱮᱱ? ᱛᱮᱦᱮᱧ ᱡᱩᱫᱤ ᱱᱚᱣᱟ ᱟᱵᱚ ᱡᱩᱫᱤ ᱵᱟᱝ ᱵᱩᱡᱷᱟᱹᱣ ᱦᱚᱪᱚ ᱠᱟᱛᱮ, ᱛᱮᱦᱮᱧ ᱡᱩᱫᱤ ᱱᱚᱣᱟ ᱥᱚᱨᱠᱟᱨ ᱴᱷᱮᱱ ᱡᱩᱫᱤ ᱢᱤᱫ ᱫᱤᱱ ᱨᱮᱱᱟᱜ ᱥᱚᱨᱦᱟᱭ ᱞᱟᱹᱜᱤᱫ ᱛᱮ ᱪᱷᱩᱴᱤ ᱡᱩᱫᱤ ᱵᱚ ᱠᱚᱭ ᱡᱚᱝᱟ, ᱛᱟᱦᱚᱞᱮ ᱟᱵᱚ ᱜᱮ ᱡᱩᱫᱤ ᱵᱟᱵᱚ ᱡᱩᱢᱤᱫᱚᱜᱼᱟ, ᱛᱟᱦᱚᱞᱮ ᱠᱷᱟᱱ ᱫᱚ ᱥᱚᱨᱠᱟᱨ ᱫᱚ ᱪᱤᱠᱟᱹᱛᱮ ᱟᱵᱚ ᱱᱚᱝᱠᱟᱱᱟᱜ ᱥᱚᱨᱦᱟᱭ ᱪᱷᱩᱴᱤ ᱮᱢᱟ ᱵᱚᱣᱟᱭ? ᱱᱚᱣᱟ ᱢᱟ ᱟᱹᱰᱤ ᱥᱚᱢᱚᱥᱥᱟ ᱨᱮᱱᱟᱜ ᱠᱟᱛᱷᱟ ᱠᱟᱱᱟ᱾ ᱛᱚ ᱱᱚᱣᱟ ᱥᱚᱢᱚᱥᱥᱟ ᱪᱤᱠᱟᱹᱛᱮ ᱥᱚᱞᱦᱮ ᱦᱩᱭᱩᱜᱼᱟ, ᱱᱚᱣᱟ ᱫᱚ ᱟᱯᱮ ᱧᱮᱧᱮᱞᱤᱭᱟᱹ ᱠᱚᱴᱷᱮᱱ ᱜᱮ ᱟᱞᱮ ᱪᱮᱱᱮᱞ ᱯᱟᱦᱴᱟ ᱠᱷᱚᱱ ᱟᱨᱫᱟᱥ ᱞᱮ ᱫᱚᱦᱚᱭᱟ ᱡᱮ ᱟᱯᱮ ᱜᱮ ᱠᱚᱢᱮᱱᱴ ᱛᱮ ᱚᱞ ᱛᱟᱵᱚᱱ ᱯᱮ, ᱠᱚᱢᱮᱱᱴ ᱥᱮᱠᱥᱚᱱ ᱨᱮ ᱪᱟᱞᱟᱣ ᱠᱟᱛᱮ ᱚᱸᱰᱮ ᱠᱚᱢᱮᱱᱴ ᱨᱮ ᱚᱞ ᱛᱟᱵᱚᱱ ᱯᱮ, ᱵᱟᱲᱟᱭ ᱦᱚᱪᱚ ᱵᱚᱱ ᱯᱮ ᱡᱮ ᱪᱮᱫ ᱞᱮᱠᱟ ᱠᱷᱟᱱ ᱟᱵᱚ ᱛᱮᱦᱮᱧ ᱡᱩᱢᱤᱫᱚᱜᱼᱟ ᱵᱚ ᱟᱨ ᱪᱤᱠᱟᱹᱛᱮ ᱛᱮᱦᱮᱧ ᱢᱤᱫᱴᱟᱝ ᱫᱤᱱ ᱨᱮᱵᱚ ᱥᱚᱨᱦᱟᱭᱚᱜᱼᱟ ᱥᱮ ᱡᱟᱦᱟᱱ ᱯᱚᱨᱚᱵᱽ ᱜᱮ ᱢᱤᱫᱴᱟᱝ ᱫᱤᱱ ᱨᱮᱵᱚ ᱠᱚᱨᱟᱣᱟ᱾ ᱚᱱᱟ ᱵᱚ ᱠᱚᱨᱟᱣ ᱞᱮᱠᱷᱟᱱ ᱛᱟᱦᱚᱞᱮ ᱠᱷᱟᱱ ᱥᱚᱨᱠᱟᱨ ᱴᱷᱮᱱ ᱟᱵᱚ ᱦᱟᱠ ᱵᱚ ᱫᱚᱦᱚ ᱫᱟᱲᱮᱭᱟᱜᱼᱟ ᱡᱮ ᱱᱤᱱᱟᱹᱜ ᱫᱤᱱ ᱫᱚ ᱟᱞᱮ ᱫᱚ ᱱᱚᱣᱟ ᱯᱚᱨᱚᱵᱽ ᱠᱷᱟᱹᱛᱤᱨ ᱛᱮ ᱪᱷᱩᱴᱤ ᱞᱮ ᱠᱷᱚᱡᱟ ᱥᱮ ᱪᱷᱩᱴᱤ ᱮᱢᱟ᱾